ᱥᱟᱹᱜᱩᱱ ᱵᱟᱯᱞᱟ ᱨᱮ ᱪᱮᱫ ᱞᱮᱠᱟ ᱪᱟᱹᱰᱤ ᱠᱚ ᱵᱚᱸᱜᱟᱭᱟ ᱟᱨ ᱪᱮᱫ ᱞᱮᱠᱟ ᱠᱚ ᱵᱟᱠᱷᱮᱬᱟ, ᱫᱮᱞᱟ ᱵᱚ ᱛᱮᱦᱮᱧᱟᱜ ᱵᱷᱤᱰᱤᱭᱳ ᱨᱮᱫᱚ ᱵᱚ ᱧᱮᱞ ᱥᱟᱸᱜᱮᱭᱟ᱾ ᱪᱟᱹᱰᱤ ᱫᱚ ᱚᱲᱟᱜ ᱵᱷᱤᱛᱨᱤ ᱨᱮᱫᱚ ᱵᱟᱝ, ᱨᱟᱪᱟ ᱨᱮᱠᱚ ᱵᱚᱸᱜᱟᱭᱟ᱾ ᱨᱟᱪᱟ ᱨᱮ ᱜᱩᱞᱟᱹᱭ ᱛᱮᱠᱚ ᱜᱩᱨᱤᱡᱟ ᱟᱨ ᱜᱩᱞᱟᱹᱭ ᱛᱮᱠᱚ ᱠᱷᱚᱸᱰᱟ᱾ ᱛᱟᱞᱟ ᱨᱮᱫᱚ ᱟᱫᱣᱟ ᱪᱟᱣᱞᱮ ᱠᱚ ᱪᱩᱨᱩᱡᱟ᱾ ᱱᱚᱣᱟ ᱵᱚᱸᱜᱟ ᱨᱮ ᱞᱟᱜᱟᱛᱚᱜ ᱨᱮᱱᱟᱜ ᱥᱟᱱᱟᱢ ᱡᱤᱱᱤᱥ ᱢᱟᱞ ᱡᱷᱟᱞ ᱥᱟᱞᱟᱜ ᱛᱮᱜᱮ ᱠᱚ ᱟᱹᱜᱩᱭᱟ ᱡᱟᱶᱟᱭ ᱚᱲᱟᱜ ᱠᱷᱚᱱ, ᱟᱫᱣᱟ ᱪᱟᱣᱞᱮ ᱟᱨ ᱦᱚᱞᱚᱝ ᱪᱷᱟᱲᱟ ᱠᱟᱛᱮ᱾ ᱯᱟᱹᱦᱤᱞ ᱫᱚ ᱪᱟᱹᱰᱤ ᱢᱮᱨᱚᱢ ᱫᱚ ᱯᱟᱹᱴᱷᱤ ᱠᱚ ᱵᱚᱸᱜᱟᱭᱮᱫ ᱠᱚ ᱛᱟᱦᱮᱸᱫ᱾ ᱱᱮᱛᱟᱨ ᱫᱚ ᱯᱟᱹᱴᱷᱤ ᱡᱟᱭᱜᱟ ᱨᱮ ᱵᱚᱫᱟ ᱠᱚ ᱠᱩᱴᱟᱹᱢ ᱵᱚᱸᱜᱟᱭᱮᱫ ᱠᱚᱣᱟ᱾ ᱛᱚ ᱱᱚᱣᱟ ᱯᱚᱨᱤᱵᱚᱨᱛᱚᱱ ᱫᱚ ᱪᱮᱫ ᱠᱷᱟᱹᱛᱤᱨ ᱦᱩᱭ ᱟᱠᱟᱱᱟ? ᱠᱚᱢᱮᱱᱴ ᱠᱟᱛᱮ ᱛᱟᱵᱚᱱ ᱞᱟᱹᱭ ᱯᱮ᱾ ᱱᱤᱛᱚᱝ ᱫᱚ ᱪᱟᱹᱰᱤ ᱫᱟᱲᱮ ᱫᱟᱜ ᱛᱮ ᱡᱟᱹᱛᱤ ᱧᱚᱜ ᱠᱟᱛᱮ ᱢᱤᱛᱷᱤ ᱠᱚ ᱚᱡᱚᱜ ᱠᱟᱛᱮ ᱥᱤᱸᱫᱩᱨᱟᱭ ᱠᱟᱱᱟ ᱠᱚ᱾ ᱛᱚ ᱪᱟᱹᱰᱤ ᱵᱚᱸᱜᱟ ᱨᱮ ᱪᱮᱫ ᱞᱮᱠᱟ ᱠᱚ ᱵᱟᱠᱷᱮᱬᱟ, ᱫᱮᱞᱟ ᱵᱚᱱ ᱟᱸᱡᱚᱢ ᱞᱮᱜᱮ᱾ ᱪᱮᱞᱮ ᱪᱮᱫ ᱠᱚᱠᱚ ᱵᱟᱠᱷᱮᱬ ᱠᱮᱜᱼᱟ? ᱪᱮᱫ ᱦᱚᱸ ᱵᱟᱵᱚᱱ ᱟᱸᱡᱚᱢ ᱧᱟᱢ ᱞᱮᱜᱼᱟ᱾ ᱪᱮᱫ ᱦᱚᱸ ᱵᱟᱝ ᱠᱟᱱᱟ᱾ ᱫᱮᱞᱟ ᱵᱚᱱ ᱪᱮᱫ ᱞᱮᱠᱟ ᱠᱚ ᱵᱟᱠᱷᱮᱬ ᱠᱮᱜᱼᱟ, ᱚᱱᱟᱧ ᱞᱟᱹᱭ ᱟᱵᱚᱱ ᱠᱟᱱᱟ᱾ ᱵᱟᱠᱷᱮᱬ ᱫᱚ ᱢᱟᱹᱭ ᱟᱨ ᱡᱟᱶᱟᱭ ᱠᱚᱲᱟᱣᱟᱜ ᱵᱟᱯᱞᱟ ᱡᱤᱭᱚᱱ ᱤᱫᱤ ᱠᱟᱛᱮ ᱱᱟᱯᱟᱭ ᱛᱮᱜᱮ ᱠᱷᱚᱸᱰᱚᱱᱚᱜ ᱢᱟ, ᱱᱟᱯᱟᱭ ᱛᱮᱜᱮ ᱦᱚᱱ ᱦᱚᱯᱚᱱ ᱠᱚᱠᱚ ᱦᱩᱭᱩᱜ ᱢᱟ, ᱩᱱᱠᱩ ᱠᱚᱠᱤᱱ ᱦᱟᱨᱟ ᱵᱩᱨᱩ ᱠᱚ ᱢᱟ, ᱱᱟᱯᱟᱭ ᱛᱮᱜᱮ ᱠᱚ ᱦᱤᱡᱩᱜ ᱥᱮᱱᱚᱜ ᱢᱟ, ᱟᱨ ᱱᱚᱝᱠᱟ ᱜᱮ ᱱᱟᱯᱟᱭ ᱜᱮ ᱦᱤᱡᱩᱜ ᱥᱮᱱᱚᱜ ᱪᱟᱹᱞᱩ ᱠᱚᱜ ᱢᱟ, ᱟᱨ ᱯᱮᱲᱟ ᱠᱚ ᱯᱩᱨᱵᱷᱩ ᱠᱚ ᱡᱟᱦᱟᱸ ᱜᱮᱠᱚ ᱦᱮᱡ ᱟᱠᱟᱱ, ᱩᱱᱠᱩ ᱱᱟᱯᱟᱭ ᱛᱮᱜᱮ ᱠᱚ ᱨᱩᱣᱟᱹᱲ ᱢᱟ, ᱡᱟᱦᱟᱱᱟᱜ ᱮᱴᱠᱮᱴᱚᱬᱮ ᱟᱞᱚ ᱦᱩᱭᱩᱜ ᱢᱟ ᱢᱮᱱᱛᱮ᱾ ᱛᱚ ᱵᱟᱠᱷᱮᱬ ᱫᱚ ᱱᱟᱦᱟᱜ ᱚᱱᱟ ᱜᱮᱠᱚ ᱵᱟᱠᱷᱮᱬᱟ᱾ ᱟᱨ ᱤᱱᱟᱹ ᱛᱟᱭᱚᱢ ᱩᱱᱤ ᱫᱤᱨᱦᱤ ᱟᱨ ᱵᱟᱝᱢᱟ ᱡᱟᱦᱟᱸᱭ ᱵᱚᱸᱜᱟᱭᱮᱫ ᱩᱱᱤ ᱴᱟᱸᱜᱟ ᱟᱨ ᱵᱟᱝᱠᱷᱟᱱ ᱵᱩᱰᱷᱤᱭᱟᱹ ᱛᱮ ᱩᱱᱤ ᱵᱚᱫᱟᱭ ᱢᱟᱜ ᱤᱸᱜᱩᱞᱟᱭᱟ᱾ ᱤᱱᱟᱹ ᱛᱟᱭᱚᱢ ᱡᱟᱦᱟᱸᱭ ᱠᱚᱲᱟ ᱩᱱᱤ ᱪᱟᱹᱰᱤ ᱵᱚᱫᱟᱭ ᱠᱩᱴᱟᱹᱢᱮᱭᱟ᱾ ᱱᱤᱛᱚᱝ ᱫᱚ ᱡᱟᱦᱟᱸ ᱜᱩᱞᱟᱹᱭ ᱛᱮ ᱠᱷᱚᱸᱰ ᱟᱠᱟᱱᱟ, ᱚᱱᱟ ᱛᱟᱞᱟᱨᱮ ᱡᱟᱦᱟᱸ ᱟᱫᱣᱟ ᱪᱟᱣᱞᱮ ᱢᱮᱱᱟᱜᱼᱟ, ᱚᱸᱰᱮ ᱪᱟᱹᱰᱤ ᱵᱚᱫᱟ ᱠᱚ ᱟᱹᱛᱤᱧᱮ ᱠᱟᱱᱟ᱾ ᱱᱤᱭᱟᱹ ᱛᱟᱭᱚᱢ ᱫᱚ ᱡᱟᱦᱟᱸᱭ ᱵᱚᱸᱜᱟᱭᱮᱫᱼᱟᱭ ᱩᱱᱤ ᱟᱨ ᱵᱟᱝᱢᱟ ᱫᱤᱨᱦᱤ ᱯᱮ ᱫᱷᱟᱣᱮ ᱢᱟᱜ ᱤᱸᱜᱩᱞᱮᱭᱟ ᱟᱨ ᱵᱟᱝᱢᱟ ᱯᱮ ᱫᱷᱟᱣᱮ ᱡᱚᱥᱟᱭᱟ᱾ ᱤᱱᱟᱹ ᱛᱟᱭᱚᱢ ᱫᱚ ᱡᱟᱦᱟᱸᱭ ᱠᱚᱲᱟ ᱩᱱᱤ ᱵᱚᱫᱟᱭ ᱠᱩᱴᱟᱹᱢᱮᱭᱟ᱾ ᱛᱚ ᱵᱚᱦᱚᱜ ᱫᱚ ᱚᱱᱟ ᱠᱷᱚᱸᱰ ᱛᱟᱞᱟ ᱨᱮᱜᱮ ᱠᱚ ᱫᱚᱦᱚᱭᱟ ᱟᱨ ᱡᱟᱦᱟᱸ ᱜᱮ ᱟᱫᱽᱣᱟ ᱪᱟᱣᱞᱮ ᱢᱮᱱᱟᱜᱼᱟ, ᱚᱱᱟ ᱨᱮ ᱢᱟᱭᱟᱢ ᱠᱚ ᱡᱚᱨᱚ ᱧᱚᱜᱟ᱾ ᱤᱱᱟᱹ ᱯᱚᱨᱮ ᱚᱱᱟᱜᱮ ᱠᱚ ᱵᱚᱸᱜᱟᱭᱟ᱾ ᱱᱤᱛᱚᱝ ᱫᱚ ᱵᱚᱦᱚᱜ ᱨᱮ ᱫᱟᱜ ᱮ ᱪᱩᱨᱩᱡ ᱧᱚᱜ ᱟᱭ ᱠᱟᱱᱟ ᱟᱨᱮ ᱜᱚᱰ ᱡᱚᱦᱟᱨᱚᱜ ᱠᱟᱱᱟ᱾ ᱵᱚᱦᱚᱜ ᱨᱮ ᱫᱟᱜ ᱮ ᱪᱩᱨᱩᱡ ᱧᱚᱜ ᱟᱭ ᱠᱟᱱᱟ ᱟᱨᱮ ᱜᱚᱰ ᱡᱚᱦᱟᱨᱚᱜ ᱠᱟᱱᱟ᱾ ᱟᱵᱚ ᱪᱮᱫ ᱞᱮᱠᱟ ᱵᱚᱸᱜᱟ ᱠᱚ ᱵᱩᱨᱩ ᱠᱚ ᱫᱮᱣ ᱵᱷᱟᱹᱜᱤᱱ ᱠᱚᱵᱚ ᱱᱮᱣᱛᱟ ᱟᱠᱟᱫ ᱠᱚᱣᱟ ᱵᱚ, ᱵᱟᱨᱛᱮ ᱟᱠᱟᱫ ᱠᱚᱣᱟ ᱵᱚ, ᱚᱱᱠᱟ ᱜᱮ ᱵᱚᱸᱜᱟ ᱵᱩᱨᱩ ᱠᱚᱦᱚᱸ ᱯᱮᱲᱟ ᱠᱚ ᱯᱩᱨᱵᱷᱩ ᱠᱚᱠᱚ ᱱᱮᱣᱛᱟ ᱟᱠᱟᱫ ᱠᱚᱣᱟ᱾ ᱟᱨ ᱟᱵᱚ ᱛᱤᱱᱟᱹᱜ ᱨᱟᱹᱥᱠᱟᱹ ᱵᱚ ᱵᱩᱡᱷᱟᱹᱣᱮᱫᱼᱟ, ᱟᱠᱚ ᱦᱚᱸ ᱩᱱᱟᱹᱜ ᱜᱮ ᱨᱟᱹᱥᱠᱟᱹ ᱠᱚ ᱵᱩᱡᱷᱟᱹᱣᱮᱫᱼᱟ᱾ ᱛᱚ ᱚᱱᱟ ᱠᱷᱟᱹᱛᱤᱨ ᱜᱮ ᱱᱚᱜᱼᱚ ᱱᱚᱣᱟ ᱪᱟᱣᱞᱮ, ᱟᱫᱽᱣᱟ ᱪᱟᱣᱞᱮ ᱟᱨ ᱚᱱᱟᱨᱮ ᱡᱚᱨᱚ ᱟᱠᱟᱱ ᱢᱟᱭᱟᱢ ᱫᱚ ᱵᱚᱸᱜᱟᱜ ᱠᱟᱱᱟ᱾ ᱛᱚ ᱱᱤᱛᱚᱝ ᱫᱚ ᱚᱱᱟ ᱟᱫᱽᱣᱟ ᱪᱟᱣᱞᱮ ᱟᱨ ᱡᱟᱦᱟᱸ ᱢᱟᱭᱟᱢ ᱠᱚ ᱡᱚᱨᱚ ᱟᱠᱟᱜᱼᱟ, ᱚᱱᱟ ᱠᱚᱭ ᱵᱚᱸᱜᱟ ᱟᱠᱚ ᱠᱟᱱᱟ, ᱵᱚᱸᱜᱟ ᱠᱚ ᱵᱩᱨᱩ ᱠᱚ᱾ ᱛᱚ ᱚᱸᱰᱮ ᱦᱚᱸ ᱵᱟᱠᱷᱮᱬ ᱢᱮᱱᱟᱜᱼᱟ, ᱚᱱᱟ ᱨᱮᱱᱟᱜ ᱵᱟᱠᱷᱮᱬ ᱦᱚᱸ ᱢᱮᱱᱟᱜᱼᱟ᱾ ᱱᱤᱛᱚᱝ ᱫᱚ ᱚᱱᱟ ᱠᱷᱚᱸᱰ ᱵᱷᱤᱛᱨᱤ ᱠᱷᱚᱱ ᱫᱚ ᱵᱚᱦᱚᱜ ᱫᱚᱠᱚ ᱩᱴᱷᱟᱹᱣᱟ᱾ ᱩᱴᱷᱟᱹᱣ ᱠᱟᱛᱮ ᱱᱤᱛᱚᱝ ᱫᱚ ᱚᱱᱟ ᱠᱷᱚᱸᱰ ᱨᱮᱜᱮ ᱦᱟᱺᱰᱤ ᱠᱚ ᱵᱚᱸᱜᱟᱭᱟ᱾ ᱡᱚᱛᱚ ᱠᱷᱚᱱ ᱢᱟᱲᱟᱝ ᱨᱮᱫᱚ ᱢᱟᱨᱟᱝ ᱵᱩᱨᱩ ᱠᱚ ᱵᱚᱸᱜᱟᱭᱟ᱾ ᱦᱟᱺᱰᱤ ᱵᱚᱸᱜᱟ ᱱᱚᱰᱮᱱᱟᱜ ᱵᱟᱠᱷᱮᱬ ᱫᱚ ᱱᱟᱦᱟᱜ ᱦᱟᱺᱰᱤ ᱵᱚᱸᱜᱟ ᱵᱟᱠᱷᱮᱬ ᱪᱮᱫ ᱞᱮᱠᱟ ᱵᱚ ᱵᱟᱠᱷᱮᱬᱟ, ᱚᱱᱠᱟ ᱜᱮ ᱵᱟᱠᱷᱮᱬᱚᱜᱼᱟ᱾ ᱤᱱᱟᱹ ᱛᱟᱭᱚᱢ ᱞᱮᱸᱜᱟ ᱢᱩᱪᱟᱹᱫ ᱨᱮ ᱱᱟᱦᱟᱜ ᱮ ᱵᱚᱸᱜᱟᱭᱟ᱾ ᱚᱸᱰᱮ ᱫᱚ ᱡᱟᱦᱟᱸ ᱜᱮ ᱚᱲᱟᱜ ᱵᱚᱸᱜᱟ ᱠᱚ, ᱜᱚᱲᱟ ᱵᱚᱸᱜᱟ ᱠᱚ, ᱩᱱᱠᱩᱭ ᱵᱚᱸᱜᱟ ᱟᱠᱚᱣᱟ᱾ ᱛᱚ ᱦᱟᱺᱰᱤ ᱫᱚ ᱱᱟᱦᱟᱜ ᱡᱟᱶᱟᱭ ᱠᱚᱲᱟ ᱜᱮ ᱟᱹᱬᱛᱤᱭᱟᱭ᱾ ᱤᱱᱟᱹ ᱯᱚᱨᱮ ᱡᱚᱡᱚᱢ ᱢᱩᱪᱟᱹᱫ ᱨᱮ ᱟᱨᱜᱮ ᱵᱚᱸᱜᱟᱜᱼᱟ᱾ ᱡᱚᱡᱚᱢ ᱢᱩᱪᱟᱹᱫ ᱨᱮᱫᱚ ᱦᱟᱯᱲᱟᱢ ᱠᱚ ᱡᱟᱦᱟᱸᱭ ᱱᱟᱜ ᱢᱮᱱᱟᱜ ᱠᱚᱣᱟ, ᱩᱱᱠᱩᱭ ᱵᱚᱸᱜᱟ ᱟᱠᱚᱣᱟ᱾ ᱟᱵᱚ ᱚᱲᱟᱜ ᱵᱷᱤᱛᱟᱹᱨ ᱨᱮ ᱪᱮᱫ ᱞᱮᱠᱟ ᱦᱟᱺᱰᱤ ᱵᱚ ᱵᱚᱸᱜᱟᱭᱟ, ᱚᱱᱠᱟ ᱵᱟᱠᱷᱮᱬ ᱜᱮ ᱦᱩᱭᱩᱜᱼᱟ᱾ ᱡᱚᱦᱟᱨ᱾ ᱛᱚ ᱱᱤᱛᱚᱝ ᱫᱚ ᱵᱚᱸᱜᱟ ᱦᱩᱭ ᱠᱟᱛᱮ ᱚᱲᱟᱜ ᱛᱮ ᱵᱚᱞᱚᱭᱮᱱᱟᱭ᱾ ᱟᱨ ᱚᱠᱟᱨᱮ ᱵᱚᱸᱜᱟ ᱟᱠᱟᱱᱟ, ᱠᱷᱚᱸᱰ ᱟᱠᱟᱱᱟ, ᱚᱸᱰᱮ ᱫᱚ ᱠᱷᱟᱹᱧᱪᱤ ᱛᱮᱠᱚ ᱦᱟᱹᱨᱩᱵ ᱠᱟᱜᱼᱟ᱾ ᱟᱨ ᱡᱟᱦᱟᱸ ᱜᱮ ᱥᱟᱨᱮᱡ ᱟᱠᱟᱱ ᱦᱟᱺᱰᱤ, ᱵᱚᱸᱜᱟ ᱥᱟᱨᱮᱡ ᱦᱟᱺᱰᱤ ᱫᱚ, ᱚᱱᱟ ᱫᱚ ᱡᱟᱶᱟᱭ ᱠᱚᱲᱟᱭ ᱟᱹᱬᱛᱤᱭᱟᱠᱚᱣᱟ, ᱴᱚᱞᱟ ᱨᱤᱱᱮ ᱟᱹᱬᱛᱤᱭᱟᱠᱚᱣᱟ᱾ ᱟᱨ ᱱᱚᱰᱮ ᱠᱷᱚᱱ ᱜᱮᱠᱚ ᱪᱤᱱᱦᱟᱹᱣᱮᱭᱟ ᱡᱮ ᱱᱩᱭ ᱫᱚ ᱱᱟᱣᱟ ᱡᱟᱶᱟᱭ ᱠᱟᱱᱟ ᱢᱮᱱᱛᱮ᱾ ᱟᱨ ᱵᱚᱸᱜᱟ ᱠᱚ ᱵᱩᱨᱩ ᱠᱚᱦᱚᱸ ᱠᱚ ᱪᱤᱱᱦᱟᱹᱣ ᱠᱮᱫᱮᱭᱟ, ᱟᱨ ᱱᱤᱛᱚᱝ ᱫᱚ ᱦᱚᱲ ᱯᱟᱹᱨᱤ ᱠᱚ ᱪᱤᱱᱦᱟᱹᱣᱮ ᱠᱟᱱᱟ᱾ ᱟᱨ ᱱᱚᱣᱟ ᱯᱚᱨᱮ ᱠᱷᱚᱱ ᱫᱚ ᱚᱲᱟᱜ ᱨᱮ ᱡᱟᱦᱟᱸ ᱜᱮ ᱵᱷᱤᱛᱟᱹᱨ ᱨᱮ ᱵᱚᱸᱜᱟ ᱵᱩᱨᱩ, ᱦᱟᱺᱰᱤ ᱵᱚᱸᱜᱟ ᱠᱚ ᱦᱩᱭᱩᱜᱼᱟ, ᱛᱚ ᱡᱟᱶᱟᱭ ᱠᱚᱲᱟ ᱫᱚ ᱟᱡ ᱫᱚᱭ ᱢᱮᱥᱟ ᱫᱟᱲᱮᱭᱟᱜᱼᱟ᱾ ᱛᱚ ᱱᱤᱛᱚᱝ ᱫᱚ ᱱᱟᱦᱟᱜ ᱜᱤᱰᱤ ᱛᱚᱨᱟ ᱵᱚᱸᱜᱟᱜ ᱠᱟᱱᱟ᱾ ᱱᱚᱣᱟ ᱵᱚᱸᱜᱟ ᱨᱮᱫᱚ ᱫᱟᱠᱟ ᱟᱨ ᱩᱛᱩ ᱱᱟᱦᱟᱜ ᱡᱟᱦᱟᱸᱭ ᱠᱚ ᱵᱚᱸᱜᱟ ᱞᱮᱫᱮ ᱛᱟᱦᱮᱸᱫ ᱪᱟᱹᱲᱤ ᱢᱮᱨᱚᱢ, ᱩᱱᱤᱭᱟᱜ ᱡᱤᱞ ᱠᱚ ᱩᱛᱩ ᱠᱟᱛᱮ ᱠᱚ ᱵᱚᱸᱜᱟᱭᱟ᱾ ᱛᱚ ᱮᱱᱟᱝ ᱪᱮᱫ ᱞᱮᱠᱟ ᱵᱚᱸᱜᱟ ᱞᱮᱱ ᱛᱟᱦᱮᱸᱫ, ᱚᱱᱠᱟ ᱜᱮ ᱱᱤᱛᱚᱝ ᱦᱚᱸ ᱵᱚᱸᱜᱟᱜ ᱠᱟᱱᱟ᱾ ᱮᱦᱚᱵ ᱞᱩᱣᱟᱜ ᱫᱚ ᱮᱦᱚᱵ ᱨᱮᱜᱮ ᱵᱚᱸᱜᱟᱜᱼᱟ, ᱱᱚᱣᱟ ᱦᱚᱸ ᱢᱤᱫᱴᱤᱡ ᱨᱟᱭ ᱢᱮᱱᱟᱜᱼᱟ᱾ ᱛᱚ ᱪᱮᱫ ᱞᱮᱠᱟ ᱠᱚ ᱵᱟᱠᱷᱮᱬᱟ, ᱱᱚᱣᱟ ᱨᱮᱱᱟᱜ ᱵᱟᱠᱷᱮᱬ ᱦᱚᱸ ᱫᱮᱞᱟ ᱵᱚ ᱟᱸᱡᱚᱢ ᱧᱚᱜᱟ᱾ ᱛᱚ ᱱᱚᱣᱟ ᱫᱟᱠᱟ ᱩᱛᱩ ᱫᱚ ᱱᱟᱦᱟᱜ ᱡᱟᱶᱟᱭ ᱠᱚᱲᱟ ᱫᱚ ᱵᱟᱭ ᱡᱚᱢ ᱫᱟᱲᱮᱭᱟᱜᱼᱟ᱾ ᱟᱨ ᱡᱟᱦᱟᱸ ᱜᱮ ᱢᱚᱬᱮ ᱦᱚᱲ ᱢᱮᱱᱟᱜ ᱠᱚᱣᱟ ᱟᱨ ᱟᱠᱚᱨᱮᱱ ᱚᱲᱟᱜ ᱦᱚᱲ ᱡᱟᱦᱟᱸ ᱜᱮᱠᱚ ᱢᱮᱱᱟᱜ ᱠᱚᱣᱟ, ᱩᱱᱠᱩ ᱱᱚᱣᱟ ᱫᱚᱠᱚ ᱡᱚᱢᱟ᱾ ᱟᱨ ᱨᱟᱭᱵᱟᱨ ᱠᱤᱱ ᱡᱟᱹᱥᱛᱤ ᱠᱟᱭ ᱛᱮᱫᱚ ᱱᱚᱣᱟ ᱫᱟᱠᱟ ᱡᱚᱢ ᱨᱮᱱ ᱫᱚ ᱦᱚᱠᱫᱟᱨ ᱢᱮᱱᱟᱜ ᱠᱤᱱᱟ᱾ ᱟᱨ ᱞᱩᱢᱛᱤ ᱠᱚᱲᱟ ᱠᱚ ᱡᱟᱦᱟᱸ ᱜᱮᱠᱚ ᱦᱮᱡ ᱟᱠᱟᱱᱟ, ᱩᱱᱠᱩ ᱠᱚ ᱱᱚᱣᱟ ᱫᱟᱠᱟ ᱫᱚᱠᱚ ᱡᱚᱢᱟ᱾ ᱟᱨ ᱡᱟᱦᱟᱸᱭ ᱠᱚᱲᱟ ᱦᱚᱸ ᱱᱚᱣᱟ ᱫᱩᱲᱩᱵ ᱨᱮᱜᱮ ᱫᱟᱠᱟ ᱫᱚ ᱡᱚᱢᱟ, ᱠᱤᱱᱛᱩ ᱩᱱᱤ ᱫᱚ ᱮᱴᱟᱜ ᱫᱟᱠᱟᱭ ᱡᱚᱢᱟ᱾ ᱛᱚ ᱱᱚᱜᱼᱚᱭ ᱱᱚᱝᱠᱟ ᱛᱟᱵᱚᱱ ᱟᱯᱮ ᱠᱚᱯᱮ ᱧᱮᱞ ᱠᱮᱜᱼᱟ, ᱱᱚᱣᱟ ᱨᱟᱭᱨᱤᱛ ᱫᱚ ᱛᱟᱵᱚ ᱯᱟᱹᱦᱤᱞ ᱟᱹᱜᱤᱞ ᱦᱟᱯᱲᱟᱢ ᱠᱚᱨᱮ ᱠᱷᱚᱱ ᱢᱮᱱᱟᱜ ᱟᱹᱜᱩ ᱟᱠᱟᱜᱼᱟ᱾ ᱛᱚ ᱟᱯᱮ ᱠᱚᱨᱮ ᱪᱮᱫ ᱞᱮᱠᱟ ᱪᱟᱹᱲᱤ ᱵᱚᱸᱜᱟᱜ ᱠᱟᱱᱟ, ᱚᱱᱟ ᱠᱚᱢᱮᱱᱴ ᱠᱟᱛᱮ ᱛᱟᱵᱚ ᱞᱟᱹᱭ ᱯᱮ᱾ ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮᱵᱚ ᱦᱮᱡ ᱟᱠᱟᱱ ᱠᱷᱟᱱ, ᱩᱱᱠᱩ ᱫᱚ ᱪᱮᱱᱮᱞ ᱵᱚ ᱥᱟᱵᱥᱠᱨᱟᱭᱤᱵᱟ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱪᱮᱱᱮᱞ, ᱟᱨ ᱥᱩᱨ ᱨᱮ ᱢᱮᱱᱟᱜ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱜᱮ ᱤᱧ ᱱᱟᱣᱟ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱨᱮ ᱚᱱᱟ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱛᱟᱵᱚ ᱥᱮᱴᱮᱨᱚᱜᱼᱟ᱾ ᱛᱚ ᱵᱷᱤᱰᱤᱭᱳ ᱵᱚ ᱧᱮᱞ ᱯᱩᱨᱟᱹᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾